ᱱᱤᱛᱭᱟᱱᱚᱱᱫᱚ ᱫᱚ, ᱩᱱᱤ ᱫᱚ ᱢᱟᱱᱮ ᱠᱤᱪᱷᱩ ᱫᱤᱱ ᱞᱟᱜᱟᱜ ᱛᱟᱭᱟ᱾ ᱛᱚ ᱠᱟᱨᱚᱱ ᱦᱩᱭᱩᱜ ᱠᱟᱱᱟ, ᱩᱱᱤ ᱦᱚᱸ ᱢᱟᱹᱡᱷᱤ ᱦᱤᱥᱟᱹᱵ ᱛᱮᱜᱮ ᱛᱟᱦᱮᱸᱭᱮᱱᱟ, ᱫᱤᱥᱚᱢ ᱢᱟᱹᱡᱷᱤ ᱦᱤᱥᱟᱹᱵ ᱛᱮ᱾ ᱛᱚᱵᱮ ᱫᱤᱥᱚᱢ ᱢᱟᱹᱡᱷᱤ ᱦᱤᱥᱟᱹᱵ ᱛᱮ ᱛᱟᱦᱮᱸ ᱠᱟᱛᱮ ᱩᱱᱤ ᱢᱤᱫ ᱫᱷᱟᱣ ᱯᱟᱨᱴᱤ ᱨᱮ ᱛᱤᱸᱜᱩᱭᱮᱱᱟᱭ᱾ ᱩᱱ ᱨᱮᱜᱮ ᱟᱞᱮ ᱫᱚ ᱠᱟᱹᱴᱤᱡ ᱦᱤᱥᱠᱟᱹ ᱞᱮ ᱵᱩᱡᱷᱟᱹᱣ ᱠᱮᱜᱼᱟ᱾ ᱟᱢ ᱚᱸᱰᱮ ᱠᱷᱚᱱᱟᱜ ᱜᱮ ᱟᱞᱮᱭᱟᱜ ᱠᱟᱹᱴᱤᱡ ᱠᱟᱹᱴᱤᱡ ᱮᱯᱮᱨᱦᱮᱸᱰᱮᱡ ᱫᱚ ᱦᱮᱡ ᱮᱱᱟ᱾ ᱢᱟᱹᱡᱷᱤ ᱢᱟᱰᱣᱟ, ᱟᱹᱵᱤᱱ ᱠᱟᱹᱢᱤ ᱵᱟᱲᱟ ᱟᱠᱟᱫ ᱵᱤᱱ ᱥᱟᱶᱛᱮ ᱛᱮᱦᱮᱧ ᱫᱚ ᱢᱟᱹᱡᱷᱤ ᱯᱟᱨᱜᱟᱱᱟ ᱢᱟᱦᱟᱞ, ᱢᱟᱹᱡᱷᱤ ᱢᱟᱰᱣᱟ ᱟᱨ ᱢᱟᱹᱡᱷᱤ ᱯᱟᱨᱜᱟᱱᱟ ᱢᱟᱦᱟᱞ, ᱱᱚᱣᱟ ᱢᱚᱫᱽᱫᱷᱮ ᱪᱮᱫ ᱵᱤᱱ ᱢᱤᱫ ᱧᱮᱞ ᱮᱫᱟ ᱟᱨ ᱪᱮᱫ ᱵᱤᱱ ᱵᱷᱮᱜᱟᱨ ᱧᱮᱞ ᱮᱫᱟ? ᱟᱞᱮ ᱫᱚ ᱱᱮᱛᱨᱤᱛᱛᱚ ᱦᱤᱥᱟᱹᱵ ᱛᱮ, ᱵᱚᱥ ᱦᱤᱥᱟᱹᱵ ᱛᱮ ᱛᱟᱦᱮᱸ ᱠᱟᱱ ᱛᱟᱞᱮᱭᱟ ᱢᱚᱦᱮᱱᱫᱨᱚ ᱵᱟᱹᱵᱩ᱾ ᱛᱮᱦᱮᱧ ᱥᱚᱢᱟᱡᱽ ᱨᱮᱱᱟᱜ ᱪᱩᱲᱟᱹ ᱨᱟᱹᱯᱩᱫ ᱞᱟᱹᱜᱤᱫᱼᱟ, ᱚᱱᱟ ᱥᱚᱢᱟᱡᱽ ᱨᱮᱱᱟᱜ ᱪᱩᱲᱟᱹ ᱪᱤᱠᱟᱹ ᱛᱮᱞᱮ ᱥᱩᱨᱭᱟᱹᱣᱟ, ᱚᱱᱟ ᱦᱚᱛᱮᱡ ᱛᱮ ᱟᱞᱮ ᱠᱚᱨᱢᱤ ᱵᱮᱱᱟᱣ ᱞᱮᱫ ᱞᱮᱭᱟ᱾ ᱟᱞᱮ ᱫᱚ ᱚᱱᱟ ᱠᱚᱨᱢᱤ ᱦᱤᱥᱟᱹᱵ ᱛᱮ, ᱩᱱᱤᱭᱟᱜ ᱟᱫᱚᱨᱥᱚ ᱦᱤᱥᱟᱹᱵ ᱛᱮ, ᱢᱟᱹᱡᱷᱤ ᱢᱟᱰᱣᱟ ᱨᱮᱱᱟᱜ ᱟᱫᱚᱨᱥᱚ ᱦᱤᱥᱟᱹᱵ ᱛᱮ ᱟᱞᱮ ᱫᱚ ᱥᱟᱸᱜᱷᱟᱨᱤᱭᱟᱹ ᱠᱟᱱᱟᱞᱮ᱾ ᱥᱟᱸᱜᱷᱟᱨᱤᱭᱟᱹ ᱠᱟᱛᱮ ᱟᱞᱮ ᱢᱤᱫᱴᱟᱝ ᱞᱮ ᱠᱟᱹᱢᱤ ᱠᱟᱫᱟ, ᱟᱹᱰᱤ ᱡᱷᱟᱹᱞ ᱜᱮᱞᱮ ᱠᱟᱹᱢᱤ ᱠᱟᱫᱟ, ᱵᱟᱹᱨᱯᱟᱫᱟ, ᱯᱚᱥᱪᱤᱢ ᱵᱟᱝᱞᱟ ᱮᱵᱚᱝ ᱡᱷᱟᱲᱠᱷᱚᱸᱰ, ᱱᱚᱣᱟ ᱠᱚᱨᱮ ᱦᱚᱸᱞᱮ ᱪᱟᱞᱟᱣ ᱟᱠᱟᱱᱟ᱾ ᱛᱚᱵᱮ ᱢᱮᱱᱠᱷᱟᱱ ᱢᱤᱫᱴᱟᱝ ᱟᱞᱮᱭᱟᱜ ᱨᱟᱹᱥᱠᱟᱹ ᱨᱮᱱᱟᱜ ᱠᱟᱛᱷᱟ ᱡᱮ ᱛᱮᱦᱮᱧ ᱟᱞᱮᱭᱟᱜ ᱱᱮᱛᱨᱤᱛᱛᱚ ᱥᱮ ᱟᱞᱮᱭᱟᱜ ᱟᱫᱚᱨᱥᱚ ᱛᱮ, ᱢᱚᱦᱮᱱᱫᱨᱚ ᱵᱟᱵᱩᱣᱟᱜ ᱟᱫᱚᱨᱥᱚ ᱛᱮ, ᱢᱟᱹᱡᱷᱤ ᱢᱟᱰᱣᱟ ᱛᱚᱨᱚᱯ ᱠᱷᱚᱱᱟᱜ ᱛᱮᱦᱮᱧ ᱢᱤᱫᱴᱟᱝ ᱵᱷᱟᱥᱟ ᱯᱟᱨᱞᱟᱢᱮᱱᱴ ᱨᱮᱞᱮ ᱥᱮᱞᱮᱫ ᱦᱚᱪᱚ ᱟᱠᱟᱫᱟ᱾ ᱠᱟᱨᱚᱱ ᱱᱚᱣᱟ ᱫᱚ ᱨᱟᱸᱪᱤ ᱨᱤᱜᱮᱞ ᱢᱚᱭᱫᱟᱱ ᱨᱮ ᱢᱟᱱᱚᱛᱟᱱ ᱥᱟᱞᱠᱷᱟᱱ ᱢᱩᱨᱢᱩ ᱚᱸᱰᱮ ᱞᱮ ᱥᱚᱯᱚᱛ ᱞᱮ ᱦᱟᱛᱟᱣ ᱦᱚᱪᱚ ᱠᱮᱫᱮᱭᱟ᱾ ᱡᱮ ᱠᱟᱨᱚᱱ ᱦᱩᱭᱩᱜ ᱠᱟᱱᱟ, ᱟᱢ ᱡᱩᱫᱤ ᱱᱚᱣᱟ ᱵᱷᱟᱥᱟ ᱡᱩᱫᱤ ᱯᱟᱨᱞᱟᱢᱮᱱᱴ ᱨᱮᱢ ᱥᱮᱞᱮᱫᱟ, ᱛᱟᱦᱚᱞᱮ ᱟᱢ ᱥᱟᱶ ᱛᱮᱞᱮ ᱛᱟᱦᱮᱱᱟ, ᱱᱚᱪᱮᱛ ᱵᱟᱞᱮ ᱛᱟᱦᱮᱱᱟ᱾ ᱦᱮᱸ, ᱱᱩᱱ ᱢᱟᱨᱟᱝ ᱥᱚᱝᱜᱚᱴᱷᱚᱱ ᱟᱞᱮᱭᱟᱜ ᱢᱮᱱᱟᱜᱼᱟ᱾ ᱱᱚᱣᱟ ᱞᱟᱜᱟᱫ ᱛᱮ ᱛᱮᱦᱮᱧ ᱫᱚ ᱟᱞᱮᱭᱟᱜ ᱡᱟᱹᱛᱤ ᱥᱚᱛᱛᱟ ᱟᱱᱫᱳᱞᱚᱱ ᱠᱟᱱᱟ᱾ ᱱᱚᱣᱟ ᱞᱟᱜᱟᱫ ᱛᱮ ᱟᱞᱮ ᱫᱚᱞᱮ ᱠᱚᱨᱢᱤ ᱦᱤᱥᱟᱹᱵ ᱛᱮ ᱵᱟ ᱠᱟᱹᱢᱤᱭᱮᱫᱼᱟ ᱞᱮ᱾ ᱟᱨ ᱱᱚᱣᱟ ᱫᱚ ᱟᱞᱮᱭᱟᱜ ᱯᱨᱚᱛᱷᱚᱢ ᱞᱟᱹᱲᱦᱟᱹᱭ ᱠᱟᱱ ᱛᱟᱞᱮᱭᱟ᱾ ᱟᱨ ᱱᱚᱣᱟ ᱡᱟᱦᱟᱸ ᱢᱟᱹᱡᱷᱤ ᱠᱚᱣᱟᱜ ᱡᱟᱦᱟᱸ ᱟᱹᱱ ᱟᱹᱨᱤ ᱥᱮ ᱢᱟᱹᱡᱷᱤ ᱠᱚᱣᱟᱜ ᱡᱟᱦᱟᱸ ᱱᱤᱭᱚᱢ ᱠᱟᱹᱱᱩᱱ ᱦᱮᱱᱟᱜᱼᱟ, ᱱᱚᱣᱟ ᱥᱚᱨᱠᱟᱨ ᱛᱮᱦᱮᱧ ᱮ ᱛᱚᱪᱨᱩᱯ ᱮᱫᱟ᱾ ᱱᱚᱣᱟ ᱛᱚᱪᱨᱩᱯ ᱵᱟᱞᱮ ᱠᱩᱥᱤᱭᱟᱜ ᱠᱟᱱᱟ᱾ ᱱᱚᱣᱟ ᱦᱩᱭᱩᱜ ᱠᱟᱱ ᱛᱟᱞᱮᱭᱟ ᱟᱞᱮᱭᱟᱜ ᱢᱩᱞ ᱵᱚᱠᱛᱚᱵᱵᱚ᱾ ᱟᱨ ᱱᱚᱜᱼᱚᱭ ᱡᱮ ᱟᱨ ᱢᱤᱫᱴᱟᱝ ᱠᱩᱠᱞᱤ, ᱢᱟᱹᱡᱷᱤ ᱯᱟᱨᱜᱟᱱᱟ ᱢᱚᱦᱚᱞ ᱵᱮᱱᱟᱣ ᱠᱟᱛᱮ ᱟᱨᱚ ᱢᱟᱹᱡᱷᱤ ᱯᱟᱨᱜᱟᱱᱟ ᱢᱚᱦᱚᱞ ᱨᱟᱹᱯᱩᱫ ᱮᱱᱟ, ᱨᱟᱹᱯᱩᱫ ᱮᱱᱟ, ᱢᱮᱱᱠᱷᱟᱱ ᱱᱚᱜᱼᱚ ᱱᱟ ᱟᱢᱟᱜ ᱫᱤᱥᱟᱹ ᱛᱮ ᱢᱟᱱᱮ ᱪᱮᱫ ᱮᱢ ᱩᱭᱦᱟᱹᱨ ᱧᱟᱢ ᱮᱫᱟ, ᱪᱮᱫᱟᱜ ᱨᱟᱹᱯᱩᱫ ᱮᱱᱟ? ᱛᱟᱦᱚᱞᱮ ᱠᱤ ᱱᱚᱰᱮ ᱢᱟᱹᱡᱷᱤ ᱢᱟᱰᱣᱟ ᱩᱭᱦᱟᱹᱨ ᱪᱤᱱᱛᱟᱹ ᱵᱷᱟᱵᱽᱱᱟ ᱢᱟᱹᱡᱷᱤ ᱯᱟᱨᱜᱟᱱᱟ ᱢᱚᱦᱚᱞ ᱨᱮ ᱵᱟᱹᱱᱩᱜ ᱠᱟᱫᱟ? ᱟᱢ ᱪᱮᱫ ᱢᱚᱱᱮᱭᱟ? ᱟᱪᱪᱷᱟ, ᱟᱥᱚᱞ ᱦᱩᱭᱩᱜ ᱠᱟᱱᱟ ᱱᱩᱠᱩ ᱢᱟᱹᱡᱷᱤ ᱯᱟᱨᱜᱟᱱᱟ ᱢᱚᱦᱚᱞ ᱡᱚᱠᱷᱚᱱ ᱠᱚ ᱱᱚᱣᱟ ᱠᱚ ᱧᱩᱢ ᱟᱫᱟ, ᱠᱚ ᱧᱩᱛᱩᱢ ᱟᱫᱟ ᱠᱚ, ᱟᱞᱮ ᱩᱱᱨᱮ ᱯᱷᱟᱭᱤᱵᱷ ᱢᱮᱱ ᱠᱚᱢᱤᱴᱤ ᱞᱮ ᱞᱟᱹᱭ ᱞᱮᱜᱼᱟ ᱡᱮ ᱢᱟᱱᱮ ᱥᱤᱞᱫᱟᱹ, ᱢᱟᱱᱮ ᱦᱮᱢᱵᱨᱚᱢ ᱵᱷᱚᱵᱚᱱ ᱨᱮᱞᱮ ᱰᱤᱵᱮᱴ ᱞᱮᱜᱼᱟ ᱡᱮ ᱱᱚᱣᱟ ᱢᱟᱹᱡᱷᱤ ᱢᱟᱰᱣᱟ ᱨᱮᱱᱟᱜ ᱚᱥᱛᱤᱛᱛᱚ ᱛᱟᱦᱚᱞᱮ ᱨᱟᱹᱯᱩᱫ ᱮᱱᱟ ᱱᱚᱣᱟ ᱯᱚᱥᱪᱤᱢ ᱵᱟᱝᱞᱟ ᱠᱷᱚᱱᱟᱜ, ᱡᱟᱦᱟᱸ ᱛᱮᱦᱮᱧ ᱱᱚᱣᱟ ᱨᱮᱭᱟᱜ ᱨᱮᱦᱮᱫ ᱵᱟ ᱱᱚᱣᱟ ᱨᱮᱱᱟᱜ ᱚᱢᱚᱱ, ᱱᱚᱣᱟ ᱨᱮᱱᱟᱜ ᱰᱟᱹᱨ ᱯᱟᱞᱟ ᱡᱚᱛᱚ ᱯᱮ ᱦᱮᱲᱩᱭ ᱠᱮᱜᱼᱟ᱾ ᱛᱚ ᱠᱟᱨᱚᱱ ᱦᱩᱭᱩᱜ ᱠᱟᱱᱟ ᱱᱚᱣᱟ ᱵᱟᱜᱮ ᱠᱟᱫᱟ ᱯᱮ᱾ ᱩᱱᱨᱮ ᱥᱩᱱᱤᱞ, ᱦᱳᱭ, ᱥᱩᱱᱤᱞ ᱠᱩᱴᱤ ᱞᱮᱠᱪᱟᱨᱟᱨ ᱛᱟᱦᱮᱸ ᱠᱟᱱᱟ ᱠᱚᱞᱮᱡᱽ ᱨᱮ, ᱩᱱᱤ ᱞᱟᱹᱭ ᱠᱮᱜᱼᱟ ᱡᱮ ᱱᱚᱣᱟ ᱫᱚ ᱯᱮᱭᱟ ᱯᱨᱚᱵᱷᱤᱱᱥ ᱛᱮᱠᱚ ᱱᱚᱣᱟ ᱫᱚᱠᱚ ᱥᱚᱢᱚᱨᱛᱷᱚᱱ ᱠᱟᱫᱟ, ᱱᱤᱛᱚᱜ ᱫᱚ ᱱᱚᱣᱟ ᱞᱟᱹᱭ ᱞᱮᱠᱷᱟᱱ ᱵᱟᱭ ᱜᱟᱱᱚᱜ ᱠᱟᱱᱟ᱾ ᱴᱷᱤᱠ ᱜᱮᱭᱟ, ᱠᱟᱹᱢᱤ ᱛᱟᱵᱚᱱ ᱯᱮ ᱢᱟ, ᱟᱞᱮ ᱦᱮᱱᱟᱜ ᱞᱮᱭᱟ ᱥᱚᱢᱟᱡᱽ ᱜᱚᱲᱚ ᱨᱮᱫᱚ, ᱟᱞᱮ ᱡᱟᱭᱡᱩᱜᱽ ᱞᱮ ᱛᱟᱦᱮᱱᱟ, ᱛᱤᱱ ᱫᱤᱱ ᱵᱟᱧᱪᱟᱣ ᱞᱮ ᱛᱟᱦᱮᱱᱟ᱾ ᱱᱟᱣᱟ ᱠᱟᱨᱛᱮ ᱥᱟᱡᱟᱣ ᱥᱟᱯᱲᱟᱣ᱾ ᱚᱠᱚᱭ ᱚᱠᱚᱭ ᱥᱟᱶ ᱢᱟᱱᱮᱢ ᱠᱟᱹᱢᱤ ᱞᱮᱫᱟ ᱟᱢᱟᱜ ᱚᱠᱛᱚ ᱨᱮ, ᱡᱚᱠᱷᱚᱱ ᱢᱟᱹᱡᱷᱤ ᱢᱟᱰᱣᱟ ᱯᱮ ᱠᱟᱹᱢᱤᱭᱮᱫ ᱛᱟᱦᱮᱸᱜᱼᱟ, ᱚᱠᱚᱭ ᱠᱚ ᱯᱮ ᱛᱟᱦᱮᱸ ᱠᱟᱱᱟ? ᱟᱢ ᱵᱤᱫᱟᱹᱞ ᱨᱮ ᱠᱚ ᱛᱟᱦᱮᱸ ᱠᱟᱱᱟ ᱚᱠᱚᱭ ᱠᱚ? ᱟᱞᱮ, ᱦᱳᱭ, ᱦᱳᱭ, ᱛᱟᱦᱞᱮ ᱞᱟᱹᱭᱟ᱾ ᱛᱟᱦᱮᱸ ᱠᱟᱱᱟᱭ, ᱤᱧᱟᱹᱜ ᱚᱠᱛᱚ ᱨᱮᱫᱚᱭ ᱛᱟᱦᱮᱸ ᱠᱟᱱᱟ ᱥᱤᱛᱟᱹᱨᱟᱢ ᱫᱤᱥᱚᱢ ᱜᱚᱰᱮᱛ, ᱯᱚᱫᱽᱢᱚᱞᱳᱪᱚᱱ ᱥᱚᱨᱮᱱ, ᱢᱟᱱᱮ ᱤᱭᱟᱹ ᱛᱟᱦᱮᱸ ᱠᱟᱱᱟᱭ ᱫᱮᱥ ᱢᱟᱹᱡᱷᱤ᱾ ᱟᱨ ᱠᱳᱯᱴ ᱞᱮᱫᱮᱭᱟ ᱠᱚ ᱯᱚᱲᱤᱦᱟᱹᱴᱤ ᱨᱮ ᱱᱤᱛᱭᱟᱱᱚᱱᱫᱚ ᱫᱚ, ᱩᱱᱤ ᱫᱚ ᱢᱟᱱᱮ ᱠᱤᱪᱷᱩ ᱫᱤᱱ ᱞᱟᱜᱟᱜ ᱛᱮ᱾ ᱛᱚ ᱠᱟᱨᱚᱱ ᱦᱩᱭᱩᱜ ᱠᱟᱱᱟ ᱩᱱᱤ ᱦᱚᱸ ᱢᱟᱹᱡᱷᱤ ᱦᱤᱥᱟᱹᱵ ᱛᱮᱜᱮ ᱛᱟᱦᱮᱸᱭᱮᱱᱟ, ᱫᱤᱥᱚᱢ ᱢᱟᱹᱡᱷᱤ ᱦᱤᱥᱟᱹᱵ ᱛᱮ᱾ ᱛᱚᱵᱮ ᱫᱤᱥᱚᱢ ᱢᱟᱹᱡᱷᱤ ᱦᱤᱥᱟᱹᱵ ᱛᱮ ᱛᱟᱦᱮᱸ ᱠᱟᱛᱮ ᱩᱱᱤ ᱢᱤᱫ ᱫᱷᱟᱣ ᱤᱭᱟᱹ ᱨᱮ ᱛᱤᱸᱜᱩᱭᱮᱱᱟᱭ, ᱯᱟᱨᱴᱤ ᱨᱮ ᱛᱤᱸᱜᱩᱭᱮᱱᱟᱭ, ᱛᱨᱤᱱᱚᱢᱩᱞ ᱨᱮ᱾ ᱩᱱ ᱨᱮᱜᱮ ᱟᱞᱮ ᱫᱚ ᱠᱟᱹᱴᱤᱡ ᱦᱤᱛᱠᱟᱹᱨ ᱞᱮ ᱵᱩᱡᱷᱟᱹᱣ ᱠᱮᱜᱼᱟ, ᱟᱢ ᱡᱮᱦᱮᱛᱩᱢ ᱛᱤᱸᱜᱩᱭᱮᱱᱟ, ᱢᱤᱫᱴᱟᱝ ᱦᱚᱸᱛᱚ ᱠᱟᱛᱷᱟ ᱛᱚ ᱵᱟᱢ ᱞᱟᱹᱭᱟᱫ ᱞᱮᱭᱟ᱾ ᱟᱪᱪᱷᱟ᱾ ᱟᱢᱟᱝ ᱥᱮᱪᱪᱷᱟᱪᱟᱨᱤ ᱠᱮᱜᱼᱟᱢ, ᱱᱚᱣᱟ ᱫᱚ ᱵᱟᱞᱮ ᱥᱚᱢᱚᱨᱛᱷᱚᱱ ᱞᱮᱫ ᱛᱟᱢᱟ᱾ ᱦᱮᱸ᱾ ᱥᱟᱶᱛᱮ ᱱᱮᱦᱚᱨ ᱞᱤᱧ ᱫᱚᱦᱚᱭᱟ, ᱱᱚᱝᱠᱟ ᱚᱸᱰᱮ ᱠᱷᱚᱱᱟᱜ ᱜᱮ ᱟᱞᱮᱭᱟᱜ ᱠᱟᱹᱴᱤᱡ ᱠᱟᱹᱴᱤᱡ ᱮᱯᱮᱨᱦᱮᱸᱰᱮᱡ ᱫᱚ ᱦᱮᱡ ᱮᱱᱟ᱾ ᱢᱟᱹᱡᱷᱤ ᱵᱟᱵᱟ, ᱯᱚᱨᱟᱱᱤᱠ ᱵᱟᱵᱟ, ᱡᱚᱜᱽ ᱢᱟᱹᱡᱷᱤ, ᱯᱟᱨᱟᱱᱤᱠ, ᱱᱟᱭᱠᱮ ᱵᱟᱵᱟ ᱛᱟᱠᱚ ᱡᱩᱫᱤ ᱯᱮ ᱛᱚᱵᱮ ᱥᱚᱦᱚᱨ ᱥᱮᱴᱮᱨ ᱟᱠᱟᱱ ᱠᱷᱟᱱ, ᱚᱱᱟ ᱢᱟᱹᱡᱷᱤ ᱢᱟᱰᱣᱟ ᱨᱮᱱᱟᱜ ᱤᱭᱟᱹ ᱫᱚ ᱚᱥᱛᱤᱛᱛᱚ ᱫᱚ ᱱᱤᱛᱭᱟᱱᱚᱱᱫᱚ ᱵᱟᱵᱩ ᱜᱮ ᱨᱟᱹᱯᱩᱫ ᱠᱟᱫᱟ᱾